ᱡᱚᱦᱟᱨ ᱜᱮ ᱥᱟᱱᱟᱢ ᱠᱚ, ᱟᱹᱞᱤᱧ ᱯᱟᱥᱴᱟ ᱥᱮᱫ ᱠᱷᱚᱱᱟᱜ ᱞᱟᱥᱟᱲᱦᱮᱫ ᱡᱚᱦᱟᱨ᱾ ᱟᱹᱞᱤᱧᱟᱜ ᱧᱩᱛᱩᱢ ᱥᱩᱨᱡᱚ ᱦᱮᱢᱵᱨᱚᱢ, ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱸᱫᱽᱨᱟ ᱩᱲᱤᱥᱥᱟ, ᱨᱟᱭᱨᱚᱝᱯᱩᱨ ᱟᱥᱮᱠᱟ ᱥᱟᱶᱛᱟ ᱜᱚᱲᱚ ᱪᱮᱭᱟᱨᱢᱮᱱ᱾ ᱟᱫᱚ ᱟᱹᱫᱤᱢ ᱡᱩᱢᱤᱫ ᱜᱚᱢᱠᱮ ᱛᱟᱹᱠᱤᱱ ᱡᱟᱦᱟᱱᱟᱜ ᱢᱤᱫ ᱵᱷᱤᱰᱤᱭᱳ ᱨᱮᱠᱤᱱ ᱯᱨᱚᱪᱟᱨ ᱯᱨᱚᱥᱟᱨ ᱟᱠᱟᱫᱼᱟ, ᱟᱥᱮᱠᱟ ᱫᱚ ᱪᱮᱫ ᱦᱚᱸ ᱵᱟᱭ ᱠᱟᱹᱢᱤ ᱠᱟᱱᱟ, ᱟᱥᱮᱠᱟ ᱠᱟᱹᱢᱤ ᱫᱚ ᱚᱠᱟ ᱦᱚᱸ ᱵᱟᱝᱠᱤᱱ ᱠᱩᱥᱤᱭᱟᱫᱟ, ᱟᱨ ᱮᱢᱟᱱ ᱛᱮᱢᱟᱱ ᱜᱟᱶᱛᱟ ᱦᱚᱸᱠᱤᱱ ᱫᱩᱥᱟᱹᱣ ᱟᱠᱟᱫᱼᱟ᱾ ᱢᱮᱱᱠᱷᱟᱱ ᱟᱹᱞᱤᱧᱟᱜ ᱠᱟᱹᱢᱤ ᱦᱚᱨᱟ ᱞᱤᱧ ᱞᱟᱹᱭᱟ, ᱟᱥᱮᱠᱟ ᱨᱮᱱᱟᱜ ᱠᱟᱹᱢᱤ ᱦᱚᱨᱟ ᱞᱤᱧ ᱞᱟᱹᱭᱟ, ᱡᱟᱦᱟᱸ ᱛᱤᱱᱟᱹᱜ ᱟᱹᱛᱩ ᱨᱮ, ᱟᱹᱰᱤᱜᱟᱱ ᱟᱹᱛᱩ ᱨᱮ ᱡᱟᱦᱮᱨ ᱠᱚ ᱵᱟᱝ ᱠᱚ ᱵᱚᱸᱜᱟᱜ ᱠᱟᱱ ᱛᱟᱦᱮᱸᱫ, ᱚᱱᱟ ᱡᱟᱦᱮᱨ ᱠᱚ ᱥᱚᱡᱷᱮ ᱟᱠᱟᱫ ᱠᱚ ᱛᱟᱦᱮᱸᱫ, ᱥᱚᱡᱷᱮ ᱠᱟᱛᱮ ᱱᱩᱠᱩ ᱠᱚ ᱵᱚᱸᱜᱟ ᱟᱠᱟᱫᱼᱟ ᱟᱹᱰᱤᱜᱟᱱ᱾ ᱱᱚᱝᱠᱟᱛᱮ ᱡᱟᱦᱟᱸ ᱟᱹᱛᱩ 13-14 ᱵᱚᱨᱥᱚ ᱡᱟᱦᱮᱨ ᱨᱮ ᱵᱟᱝ ᱠᱚ ᱵᱚᱸᱜᱟ ᱟᱠᱟᱫ ᱛᱟᱦᱮᱸᱫ, ᱚᱱᱟ ᱟᱹᱛᱩ ᱠᱚᱞᱮ ᱵᱚᱸᱜᱟ ᱦᱚᱪᱚ ᱟᱠᱟᱫ ᱠᱚᱣᱟ᱾ ᱚᱱᱠᱟᱱᱟᱜ ᱟᱹᱛᱩ 15-16 ᱴᱤ ᱟᱹᱛᱩ ᱦᱩᱭᱩᱜᱼᱟ, ᱚᱱᱟ ᱠᱚ ᱵᱚᱸᱜᱟ ᱟᱠᱟᱫ᱾ ᱡᱟᱦᱟᱸ ᱛᱤᱱᱟᱹᱜ ᱟᱹᱛᱩ ᱨᱮ ᱵᱷᱮᱯᱮᱫ ᱛᱟᱦᱮᱸ ᱠᱟᱱ ᱛᱟᱦᱮᱸᱫ, ᱚᱱᱟ ᱵᱷᱮᱯᱮᱫ ᱠᱚᱞᱮ ᱥᱚᱡᱷᱮ ᱟᱠᱟᱫ ᱠᱚᱣᱟ᱾ ᱮᱱᱠᱷᱟᱱ ᱫᱚ ᱯᱟᱹᱭᱞᱩ ᱥᱚᱨ ᱨᱮ ᱜᱚᱢᱠᱮ ᱛᱟᱹᱠᱤᱱ ᱱᱚᱣᱟ ᱞᱤᱧ ᱠᱩᱠᱞᱤ ᱠᱤᱱᱟ ᱡᱮ ᱪᱮᱫ ᱟᱥᱮᱠᱟ ᱵᱟᱭ ᱠᱟᱹᱢᱤ ᱠᱟᱱᱟ, ᱟᱹᱠᱤᱱ ᱪᱮᱫ ᱛᱤᱱᱟᱹᱜ ᱠᱤᱱ ᱠᱟᱹᱢᱤ ᱠᱟᱱᱟ, ᱨᱮᱞᱣᱮ ᱪᱟᱹᱠᱨᱤ ᱨᱮᱠᱤᱱ ᱪᱟᱹᱠᱨᱤ ᱠᱟᱱᱟ, ᱱᱚᱣᱟ ᱞᱤᱧ ᱠᱩᱠᱞᱤ ᱠᱤᱱᱟ᱾ ᱨᱮᱞᱣᱮ ᱪᱟᱹᱠᱨᱤ ᱠᱷᱚᱱᱟᱜ ᱟᱹᱠᱤᱱᱟᱜ ᱟᱹᱛᱩ ᱨᱮ ᱦᱚᱲ ᱜᱚᱜᱚ ᱛᱤᱱᱟᱹᱜ ᱠᱤᱱ ᱢᱮᱥᱟ ᱟᱠᱟᱱ ᱛᱟᱦᱮᱸᱫ, ᱪᱷᱩᱛ ᱪᱷᱟᱹᱴᱭᱟᱹᱨ ᱨᱮ ᱛᱤᱱᱟᱹᱜ ᱠᱤᱱ ᱢᱮᱥᱟ ᱟᱠᱟᱱ ᱛᱟᱦᱮᱸᱫ, ᱵᱷᱟᱸᱰᱟᱱ ᱠᱩᱰᱟᱹᱢ ᱨᱮ ᱛᱤᱱᱟᱹᱜ ᱠᱤᱱ ᱢᱮᱥᱟ ᱟᱠᱟᱱᱟ, ᱟᱹᱠᱤᱱ ᱵᱟᱦᱟᱫᱩᱨ ᱜᱚᱢᱠᱮ ᱛᱟᱹᱠᱤᱱ ᱱᱩᱱᱟᱹᱜ ᱜᱟᱶᱛᱟ ᱠᱤᱱ ᱫᱩᱥᱟᱹᱣᱮᱫ ᱠᱚᱣᱟ, ᱱᱩᱱᱟᱹᱜ ᱠᱤᱱ ᱠᱟᱹᱢᱤ ᱠᱤᱱ ᱞᱟᱹᱭᱮᱫ ᱠᱟᱱᱟ, ᱮᱱᱠᱷᱟᱱ ᱪᱮᱫ ᱟᱹᱠᱤᱱ ᱠᱤᱱ ᱠᱟᱹᱢᱤ ᱠᱟᱱᱟ? ᱟᱹᱞᱤᱧ ᱴᱷᱮᱱ ᱠᱩᱠᱞᱤ ᱥᱤᱫᱷᱟᱹ ᱥᱤᱫᱷᱟᱹ ᱠᱤᱱ ᱦᱤᱡᱩᱜ ᱢᱟ, ᱟᱹᱞᱤᱧ ᱡᱚᱛᱷᱟᱛ ᱫᱟᱹᱭᱠᱟᱹ ᱞᱤᱧ ᱞᱟᱹᱭ ᱟᱹᱠᱤᱱᱟ, ᱚᱠᱟᱨᱮ ᱪᱮᱫ ᱞᱤᱧ ᱠᱟᱹᱢᱤ ᱟᱠᱟᱫ, ᱚᱠᱟᱨᱮ ᱪᱮᱫ ᱞᱮ ᱵᱤᱪᱟᱹᱨ ᱟᱠᱟᱫ, ᱚᱱᱟ ᱡᱚᱛᱚ ᱞᱤᱧ ᱞᱟᱹᱭ ᱫᱟᱲᱮᱭᱟᱜᱼᱟ᱾ ᱢᱮᱱᱠᱷᱟᱱ ᱱᱚᱣᱟ ᱡᱟᱦᱟᱸ ᱠᱤᱱ ᱦᱟᱸᱰᱮ ᱱᱟᱰᱮ ᱫᱩᱲᱩᱵ ᱠᱟᱛᱮ ᱵᱟᱦᱟ ᱵᱟᱹᱲᱤᱭᱟᱹ ᱠᱤᱱ ᱦᱮᱡ ᱞᱮᱱ ᱛᱟᱦᱮᱸ ᱠᱟᱱᱟ, ᱟᱹᱠᱤᱱ ᱫᱚ ᱪᱮᱫ ᱠᱤᱱ ᱯᱮᱲᱟ ᱠᱚᱣᱟ? ᱚᱸᱰᱮ ᱟᱨᱦᱚᱸ ᱟᱥᱮᱠᱟ ᱵᱚᱫᱱᱟᱢ ᱟᱠᱟᱫ, ᱟᱥᱮᱠᱟ ᱵᱤᱨᱳᱫᱷ ᱟᱠᱟᱫ, ᱟᱥᱮᱠᱟ ᱪᱮᱫ ᱦᱚᱸ ᱵᱟᱭ ᱠᱟᱹᱢᱤ ᱠᱟᱱᱟ᱾ ᱱᱚᱝᱠᱟᱱ ᱵᱟᱹᱲᱤᱡ ᱠᱟᱹᱢᱤ ᱦᱚᱨᱟ ᱫᱚ ᱟᱞᱚ ᱠᱤᱱ ᱨᱚᱲ ᱢᱟ ᱟᱨ ᱱᱚᱝᱠᱟᱱ ᱨᱚᱲ ᱠᱤᱱ ᱵᱟᱹᱜᱤ ᱡᱚᱝ ᱢᱟ᱾ ᱱᱚᱣᱟ ᱢᱮᱱᱛᱮ ᱟᱹᱞᱤᱧ ᱱᱚᱣᱟ ᱞᱤᱧ ᱢᱮᱛᱟ ᱠᱤᱱᱟ, ᱢᱤᱰᱤᱭᱟ ᱢᱟᱫᱽᱫᱷᱚᱢ ᱛᱮ ᱱᱚᱣᱟ ᱞᱤᱧ ᱢᱮᱛᱟ ᱠᱤᱱᱟ, ᱡᱮᱢᱚᱱ ᱟᱹᱵᱤᱱ ᱥᱩᱫᱷᱟᱹᱨᱚᱜ ᱵᱤᱱ ᱟᱨ ᱱᱚᱝᱠᱟᱱ ᱠᱟᱛᱷᱟ ᱟᱞᱚ ᱵᱤᱱ ᱨᱚᱲ ᱡᱚᱝᱟ ᱢᱮᱱᱛᱮ ᱞᱤᱧ ᱢᱮᱱᱟ᱾ ᱡᱩᱫᱤ ᱵᱤᱱ ᱵᱮᱯᱟᱨ ᱠᱟᱱᱟ, ᱵᱮᱯᱟᱨ ᱞᱟᱭᱤᱱ ᱛᱮ ᱵᱮᱥ ᱚᱠᱚᱡ ᱛᱟᱦᱮᱱ ᱵᱤᱱ᱾ ᱡᱩᱫᱤ ᱵᱤᱱ ᱱᱟᱞᱦᱟ ᱪᱟᱹᱠᱨᱤ ᱠᱟᱱᱟ, ᱮᱱᱠᱷᱟᱱ ᱫᱚ ᱱᱟᱞᱦᱟ ᱪᱟᱹᱠᱨᱤ ᱨᱮ ᱵᱷᱟᱹᱜᱤ ᱚᱠᱚᱡ ᱛᱟᱦᱮᱱ ᱵᱤᱱ᱾ ᱟᱨ ᱱᱚᱣᱟ ᱥᱚᱢᱟᱡᱽ ᱠᱟᱹᱢᱤ ᱨᱮᱱᱟᱜ ᱫᱚ ᱪᱮᱫ ᱦᱚᱸ ᱟᱞᱚ ᱵᱤᱱ ᱨᱚᱲᱟ, ᱪᱮᱫ ᱦᱚᱸ ᱵᱟᱹᱵᱤᱱ ᱵᱟᱲᱟᱭᱟ᱾ ᱚᱱᱟ ᱢᱮᱱᱛᱮ ᱟᱹᱞᱤᱧ ᱱᱤᱱᱟᱹᱜ ᱢᱮᱱ ᱠᱟᱛᱮ ᱜᱮ ᱟᱹᱞᱤᱧᱟᱜ ᱠᱟᱛᱷᱟ ᱞᱤᱧ ᱠᱷᱟᱸᱰᱚᱭᱟ᱾ ᱢᱟ ᱥᱟᱱᱟᱢ ᱠᱚᱜᱮ ᱡᱚᱦᱟᱨ᱾ ᱵᱟᱦᱟᱫᱩᱨ ᱜᱚᱢᱠᱮ, ᱵᱟᱦᱟᱫᱩᱨ ᱜᱚᱢᱠᱮ, ᱟᱹᱵᱤᱱ ᱴᱷᱮᱱ ᱠᱩᱠᱞᱤ ᱱᱚᱣᱟ ᱜᱮ ᱛᱟᱦᱮᱸ ᱠᱟᱱᱟ, ᱢᱤᱫᱴᱟᱝ ᱜᱟᱱ ᱟᱹᱛᱩ ᱞᱟᱹᱭ ᱵᱤᱱ, ᱚᱠᱟ ᱟᱹᱛᱩ ᱨᱮ ᱟᱥᱮᱠᱟ ᱪᱟᱞᱟᱣ ᱠᱟᱛᱮ ᱢᱟᱹᱡᱷᱤ ᱵᱮᱱᱟᱣ ᱟᱠᱟᱫᱮᱭᱟᱭ? ᱢᱤᱫᱴᱟᱝ ᱜᱟᱱ ᱟᱹᱛᱩ ᱞᱟᱹᱭ ᱵᱤᱱ᱾ ᱵᱟᱦᱟᱫᱩᱨ ᱜᱚᱢᱠᱮ, ᱟᱹᱵᱤᱱ ᱢᱤᱫᱴᱟᱝ ᱜᱟᱱ ᱟᱹᱛᱩ ᱞᱟᱹᱭ ᱵᱤᱱ, ᱚᱠᱟ ᱟᱹᱛᱩ ᱪᱟᱞᱟᱣ ᱠᱟᱛᱮ ᱵᱟᱨ ᱯᱟᱹᱴᱤ ᱵᱤᱱ ᱢᱤᱫ ᱯᱟᱹᱴᱤ ᱟᱠᱟᱫ ᱠᱚᱣᱟ, ᱢᱟᱱᱮ ᱢᱤᱫ ᱨᱩᱣᱟᱹᱲ ᱟᱠᱟᱫ ᱠᱚᱣᱟ? ᱚᱠᱟ ᱟᱹᱛᱩ ᱪᱟᱞᱟᱣ ᱠᱟᱛᱮ ᱡᱟᱦᱟᱸ ᱨᱮ ᱵᱟᱠᱚ ᱵᱷᱟᱸᱰᱟᱱ ᱫᱟᱲᱮᱭᱟᱜ ᱠᱟᱱ ᱛᱟᱦᱮᱸᱫ, ᱵᱷᱮᱯᱮᱫ ᱥᱨᱤᱥᱴᱤ ᱞᱮᱱᱟ, ᱚᱸᱰᱮ ᱪᱟᱞᱟᱣ ᱠᱟᱛᱮ ᱵᱤᱱ ᱢᱤᱫ ᱟᱠᱟᱫ ᱠᱚᱣᱟ? ᱟᱹᱵᱤᱱ ᱢᱤᱫᱴᱟᱝ ᱟᱹᱛᱩ ᱞᱟᱹᱭ ᱵᱤᱱ, ᱚᱠᱟᱨᱮ ᱵᱟᱨ ᱴᱚᱞᱟ ᱟᱠᱟᱱᱟ, ᱵᱟᱨᱭᱟ ᱢᱟᱹᱡᱷᱤ ᱟᱠᱟᱱᱟ ᱠᱤᱱ, ᱚᱸᱰᱮ ᱪᱟᱞᱟᱣ ᱠᱟᱛᱮ ᱵᱤᱱ ᱢᱤᱫ ᱴᱚᱞᱟ ᱨᱩᱣᱟᱹᱲ ᱟᱠᱟᱫ ᱠᱚᱣᱟ? ᱚᱱᱠᱟᱱ ᱟᱹᱛᱩ ᱞᱟᱹᱭ ᱵᱤᱱ, ᱡᱟᱦᱟᱸ ᱪᱮ 25-30 ᱵᱚᱨᱥᱚ ᱤᱱᱟᱹᱜ ᱵᱟᱠᱚ ᱵᱚᱸᱜᱟ ᱵᱩᱨᱩ ᱟᱠᱟᱱᱟ ᱡᱟᱦᱮᱨ ᱨᱮ, ᱪᱟᱞᱟᱣ ᱠᱟᱛᱮ ᱵᱤᱱ ᱵᱚᱸᱜᱟ ᱦᱚᱪᱚ ᱟᱠᱟᱫ ᱠᱚᱣᱟ? ᱡᱤᱨᱳ᱾ ᱟᱹᱵᱤᱱᱟᱜ ᱠᱟᱹᱢᱤ ᱫᱚ ᱡᱤᱨᱳ ᱜᱮᱭᱟ ᱱᱚᱣᱟ ᱞᱟᱹᱜᱤᱫ ᱫᱚ᱾ ᱟᱨ ᱱᱚᱣᱟ ᱨᱮᱭᱟᱜ ᱱᱚᱞᱮᱡᱽ ᱦᱚᱸ ᱛᱟᱵᱤᱱ ᱡᱤᱨᱳ ᱜᱮᱭᱟ᱾ ᱚᱱᱟ ᱠᱷᱟᱹᱛᱤᱨ ᱛᱮᱜᱮ ᱞᱳᱦᱟᱵᱟᱹᱲᱤᱭᱟᱹ ᱨᱮ ᱢᱤᱴᱤᱝ ᱨᱮᱱᱟᱜ ᱢᱤᱫᱴᱟᱝ ᱥᱟᱛᱟᱢ ᱛᱟᱦᱮᱸ ᱠᱟᱱᱟ ᱵᱤᱪᱟᱹᱨ ᱠᱮᱜᱼᱟ, ᱟᱹᱵᱤᱱᱟᱜ ᱢᱚᱛᱚ ᱵᱤᱱ ᱫᱚᱦᱚ ᱠᱮᱜᱼᱟ, ᱟᱨ ᱢᱤᱫᱴᱟᱝ ᱡᱟᱦᱟᱸ ᱯᱚᱨᱮ ᱡᱟᱦᱟᱸ ᱵᱷᱮᱯᱮᱫ ᱛᱟᱦᱮᱸ ᱠᱟᱱᱟ ᱚᱱᱟ ᱵᱟᱹᱵᱤᱱ ᱥᱩᱫᱷᱨᱟᱹᱣ ᱫᱟᱲᱮᱭᱟᱫᱟ, ᱛᱟᱹᱦᱩ ᱵᱷᱮᱯᱮᱫ ᱵᱤᱱ ᱫᱚᱦᱚ ᱠᱟᱜᱼᱟ᱾ ᱟᱪᱪᱷᱟ, ᱟᱹᱵᱤᱱ ᱡᱩᱫᱤ ᱵᱟᱹᱵᱤᱱ ᱠᱩᱥᱤᱭᱟᱜ ᱠᱟᱱᱟ, ᱟᱥᱮᱠᱟ ᱱᱚᱝᱠᱟᱭ ᱠᱟᱹᱢᱤ ᱠᱟᱱᱟ, ᱦᱟᱱᱠᱟᱭ ᱠᱟᱹᱢᱤ ᱠᱟᱱᱟ, ᱪᱮᱫ ᱦᱚᱸ, ᱟᱹᱵᱤᱱ ᱪᱟᱞᱟᱣᱮᱱ ᱥᱮᱨᱢᱟ ᱟᱥᱮᱠᱟ ᱰᱟᱹᱦᱤ ᱨᱮ ᱢᱟᱭᱤᱠ ᱵᱤᱱ ᱥᱟᱵ ᱞᱮᱫᱟ, ᱫᱤᱨᱜᱷᱚ ᱟᱹᱵᱤᱱᱟᱜ ᱢᱟᱱᱮ ᱜᱷᱚᱱᱴᱮ 25 ᱢᱤᱱᱤᱴ ᱵᱤᱱ ᱵᱷᱟᱥᱚᱱ ᱞᱮᱫ ᱛᱟᱦᱮᱸᱫ᱾ ᱚᱸᱰᱮ ᱠᱮᱵᱚᱞ ᱟᱢ ᱵᱟᱹᱦᱩ ᱜᱮᱵᱤᱱ ᱟᱰᱵᱷᱮᱴᱟᱭᱤᱡᱽᱢᱮᱱᱴ ᱠᱮᱫᱮᱭᱟ, ᱤᱧ ᱵᱟᱹᱦᱩ ᱫᱚ ᱱᱚᱝᱠᱟᱭ ᱵᱮᱯᱟᱨᱟ, ᱤᱧ ᱵᱟᱹᱦᱩ ᱫᱚ ᱱᱩᱱᱟᱹᱜ ᱮ ᱪᱮᱦᱨᱟ, ᱤᱧ ᱵᱟᱹᱦᱩ ᱫᱚ ᱦᱟᱱᱠᱟᱭ ᱢᱤᱛᱟᱹᱧᱟ, ᱟᱹᱵᱤᱱ ᱟᱢ ᱵᱟᱹᱦᱩ ᱜᱮᱵᱤᱱ ᱢᱟᱱᱮ ᱟᱰᱵᱷᱮᱴᱟᱭᱤᱡᱽᱢᱮᱱᱴ ᱠᱮᱫᱮᱭᱟ᱾ ᱞᱳᱦᱟᱵᱟᱹᱲᱤᱭᱟᱹ ᱨᱮ ᱚᱸᱰᱮ ᱦᱚᱸᱵᱤᱱ ᱟᱰᱵᱷᱮᱴᱟᱭᱤᱡᱽᱢᱮᱱᱴ ᱠᱮᱫᱮᱭᱟ, ᱟᱢ ᱵᱟᱹᱦᱩ ᱜᱮ ᱢᱮᱱ ᱠᱮᱜᱼᱟ ᱵᱤᱱ ᱡᱮ ᱵᱟᱝᱟ, ᱤᱧ ᱵᱟᱹᱦᱩ ᱱᱚᱝᱠᱟᱭ ᱢᱮᱱ ᱟᱠᱟᱫ ᱞᱤᱧᱟ, ᱦᱟᱱᱠᱟᱭ ᱢᱮᱱ ᱟᱠᱟᱫ ᱞᱤᱧᱟ᱾ ᱟᱨᱦᱚᱸ ᱱᱚᱣᱟ ᱵᱤᱱ ᱢᱮᱱ ᱠᱮᱜᱼᱟ, ᱟᱥᱮᱠᱟ ᱫᱚ ᱵᱟᱭᱞᱚ ᱨᱮ ᱢᱮᱱᱟᱜᱼᱟ, ᱢᱟᱹᱡᱷᱤ ᱠᱚ ᱵᱟᱭ ᱜᱩᱯᱤ ᱫᱟᱲᱮᱭᱟᱠᱚᱣᱟ, ᱵᱟᱭ ᱵᱮᱱᱟᱣ ᱫᱟᱲᱮᱭᱟᱠᱚᱣᱟ᱾ ᱮᱱᱠᱷᱟᱱ ᱟᱯᱮᱭᱟᱜ ᱟᱹᱫᱤᱢ ᱡᱩᱢᱤᱫ ᱵᱟᱭᱞᱚ ᱨᱮᱫᱚ ᱢᱮᱱᱟᱜᱼᱟ ᱠᱤ ᱱᱤᱡᱮᱨ ᱮᱨᱟ ᱵᱚᱱ ᱟᱰᱵᱷᱮᱴᱟᱭᱤᱡᱽᱢᱮᱱᱴ ᱠᱚᱣᱟ ᱟᱨ ᱱᱤᱡᱮᱨ ᱮᱨᱟ ᱠᱟᱛᱷᱟ ᱛᱮᱜᱮ ᱵᱚᱱ ᱪᱟᱞᱟᱜᱼᱟ, ᱱᱤᱡᱮᱨ ᱮᱨᱟ ᱡᱟᱦᱟᱸᱭ ᱢᱮᱛᱟᱢᱟ ᱚᱱᱟ ᱜᱮᱢ ᱵᱷᱟᱥᱚᱱᱟ? ᱵᱟᱝᱜᱮ᱾ ᱟᱥᱮᱠᱟ ᱨᱮ ᱡᱟᱦᱟᱸ ᱢᱟᱭᱠᱨᱳᱯᱷᱳᱱ ᱞᱮ ᱥᱟᱵ ᱦᱚᱪᱚ ᱞᱮᱫ ᱵᱤᱱ ᱛᱟᱦᱮᱸᱫ, ᱢᱤᱫᱴᱟᱝ ᱥᱟᱛᱟᱢ ᱤᱫᱤ ᱠᱟᱛᱮ, ᱥᱟᱛᱟᱢ ᱫᱚ ᱵᱟᱹᱵᱤᱱ ᱞᱟᱹᱭ ᱫᱟᱲᱮᱭᱟᱫᱟ᱾ ᱞᱳᱦᱟᱵᱟᱹᱲᱤᱭᱟᱹ ᱨᱮ ᱢᱤᱫᱴᱟᱝ ᱥᱟᱛᱟᱢ ᱛᱟᱦᱮᱸ ᱠᱟᱱᱟ, ᱚᱸᱰᱮ ᱥᱟᱛᱟᱢ ᱫᱚ ᱵᱟᱹᱵᱤᱱ ᱞᱟᱹᱭ ᱫᱟᱲᱮᱭᱟᱫᱟ, ᱮᱴᱟᱜ ᱥᱮᱫ ᱜᱮᱵᱤᱱ ᱪᱟᱞᱟᱣ ᱮᱱᱟ᱾ ᱟᱹᱵᱤᱱ ᱫᱚ ᱪᱟᱹᱠᱨᱤ ᱴᱟᱠᱟ ᱡᱚᱢ ᱛᱮ ᱵᱚᱦᱚᱜ ᱛᱟᱹᱵᱤᱱ ᱵᱟᱹᱲᱤᱡ ᱮᱱᱟ, ᱪᱮ ᱵᱟᱞᱚ ᱥᱮᱛᱟ ᱚᱠᱟ ᱨᱮᱠᱚ ᱜᱮᱨ ᱟᱠᱟᱫ ᱵᱤᱱᱟ? ᱜᱚᱢᱠᱮ, ᱟᱹᱵᱤᱱ ᱱᱚᱣᱟ ᱫᱚ ᱵᱟᱲᱟᱭ ᱫᱚᱦᱚ ᱠᱟᱜ ᱵᱤᱱ, ᱟᱥᱮᱠᱟ ᱫᱚ ᱛᱤᱥ ᱦᱚᱸ ᱟᱯᱮᱭᱟᱜ ᱚᱱᱟ ᱥᱮᱸᱜᱮᱞ ᱚᱵᱷᱤᱡᱟᱱ ᱞᱮᱠᱟ ᱫᱚ ᱢᱟᱹᱡᱷᱤ ᱫᱚ ᱵᱟᱭ ᱵᱮᱱᱟᱣ ᱠᱚᱣᱟ᱾ ᱟᱥᱮᱠᱟ ᱫᱚ ᱛᱤᱥ ᱦᱚᱸ ᱯᱟᱨᱜᱟᱱᱟ ᱫᱚ ᱵᱟᱭ ᱵᱮᱱᱟᱣ ᱠᱚᱣᱟ᱾ ᱟᱥᱮᱠᱟ ᱫᱚ ᱚᱱᱟ ᱠᱟᱱᱟ, ᱡᱟᱦᱟᱸ ᱟᱹᱛᱩ ᱨᱮ ᱵᱷᱮᱯᱮᱫ ᱦᱩᱭᱩᱜ ᱠᱟᱱᱟ, ᱚᱸᱰᱮ ᱪᱟᱞᱟᱣ ᱠᱟᱛᱮ ᱯᱩᱲᱥᱤ ᱢᱟᱹᱡᱷᱤ ᱮᱢᱟᱱ ᱠᱚ, ᱥᱩᱯᱩᱨ ᱢᱟᱹᱡᱷᱤ ᱮᱢᱟᱱ ᱠᱚ, ᱚᱱᱟ ᱟᱹᱛᱩ ᱨᱤᱱ ᱠᱚ ᱡᱟᱣᱨᱟ ᱢᱤᱫ ᱠᱟᱛᱮ ᱡᱟᱦᱟᱸ ᱞᱮᱠᱟᱛᱮ ᱥᱚᱢᱟᱫᱷᱟᱱᱚᱜ ᱢᱟ, ᱥᱩᱫᱷᱟᱹᱨᱚᱜ ᱢᱟ, ᱚᱱᱟᱭ ᱟᱸᱫᱮᱭᱟᱠᱚᱣᱟ᱾ ᱚᱱᱟ ᱦᱚᱨ ᱫᱤᱥᱟᱹᱧ ᱩᱫᱩᱜ ᱟᱠᱚᱣᱟ, ᱚᱱᱟ ᱞᱮᱠᱟ ᱛᱮᱠᱚ ᱠᱟᱹᱢᱤᱭᱟ᱾ ᱟᱹᱵᱤᱱ ᱵᱤᱱ ᱵᱟᱲᱟᱭᱟ, ᱡᱟᱦᱮᱨ ᱵᱚᱸᱜᱟ ᱠᱚ ᱵᱟᱹᱜᱤ ᱞᱮᱫ ᱛᱟᱦᱮᱸᱫ᱾ ᱟᱹᱞᱤᱧ ᱞᱤᱧ ᱞᱟᱹᱭ ᱵᱤᱱ ᱠᱟᱱ, 2024 ᱨᱮ ᱱᱚᱣᱟ 4 ᱥᱮᱨᱢᱟ ᱵᱷᱤᱛᱨᱤ ᱨᱮ ᱡᱟᱦᱟᱸ ᱠᱚ ᱠᱟᱹᱢᱤ ᱟᱠᱟᱱᱟ, ᱵᱟᱲᱟᱭ ᱵᱤᱱ, ᱵᱷᱤᱛᱟᱹᱨ ᱟᱢᱫᱟ ᱨᱮ ᱡᱟᱦᱮᱨ ᱵᱚᱸᱜᱟ ᱠᱚ ᱵᱟᱹᱜᱤ ᱞᱮᱜᱼᱟ᱾ ᱵᱷᱤᱛᱟᱹᱨ ᱵᱚᱸᱜᱟ ᱨᱮ, ᱥᱚᱨᱤ, ᱵᱷᱤᱛᱟᱹᱨ ᱟᱢᱫᱟ ᱨᱮ ᱡᱟᱦᱮᱨ ᱵᱚᱸᱜᱟ ᱠᱚ ᱵᱟᱹᱜᱤ ᱞᱮᱜᱼᱟ᱾ ᱚᱸᱰᱮ ᱫᱚ ᱪᱮᱫ ᱟᱹᱵᱤᱱ ᱵᱤᱱ ᱢᱤᱫ ᱞᱮᱫ ᱠᱚᱣᱟ? ᱟᱹᱵᱤᱱ ᱵᱤᱱ ᱵᱚᱸᱜᱟ ᱦᱚᱪᱚ ᱠᱮᱫ ᱠᱚᱣᱟ ᱪᱮ ᱟᱥᱮᱠᱟ ᱪᱟᱞᱟᱣ ᱠᱟᱛᱮ ᱜᱟᱯᱟᱞᱢᱟᱨᱟᱣ ᱠᱟᱛᱮ ᱥᱩᱫᱷᱟᱹᱨ ᱠᱮᱫ ᱠᱚᱣᱟᱭ? ᱤᱱᱟᱹ ᱛᱟᱭᱚᱢ ᱡᱚᱲᱰᱤᱦᱟᱹ ᱨᱮ, ᱤᱱᱟᱹ ᱛᱟᱭᱚᱢ ᱡᱟᱢᱵᱚᱱᱤ ᱨᱮ, ᱤᱱᱟᱹ ᱛᱟᱭᱚᱢ ᱵᱟᱹᱜᱤᱭᱟᱹᱥᱳᱲ ᱨᱮ ᱟᱹᱵᱤᱱ ᱠᱩᱞᱤ ᱠᱚᱵᱤᱱ, ᱚᱸᱰᱮ ᱟᱥᱮᱠᱟ ᱢᱟᱹᱡᱷᱤ ᱵᱮᱱᱟᱣ ᱠᱟᱛᱮ ᱵᱚᱸᱜᱟ ᱦᱚᱪᱚ ᱠᱮᱫ ᱠᱚᱣᱟᱭ ᱪᱮ ᱟᱠᱚ ᱜᱮ ᱟᱥᱮᱠᱟ ᱪᱟᱞᱟᱣ ᱠᱟᱛᱮ ᱥᱩᱫᱷᱟᱹᱨ ᱠᱟᱛᱮ ᱚᱸᱰᱮ ᱵᱚᱸᱜᱟ ᱦᱚᱪᱚ ᱠᱮᱫ ᱠᱚᱣᱟᱭ? ᱟᱹᱵᱤᱱᱟᱜ ᱢᱤᱫᱴᱟᱝ ᱚᱵᱚᱫᱟᱱ ᱛᱟᱦᱮᱸ ᱠᱟᱱᱟ ᱠᱤ ᱢᱤᱫᱴᱟᱝ ᱚᱸᱰᱮ? ᱢᱤᱫᱴᱟᱝ ᱜᱟᱱ ᱟᱹᱛᱩ ᱵᱤᱱ ᱠᱚᱨᱟᱣ ᱵᱤᱰᱟᱹᱣ ᱞᱮᱫᱼᱟ ᱠᱤ? ᱥᱩᱫᱷᱟᱹᱨ ᱵᱤᱰᱟᱹᱣ ᱞᱮᱫ ᱠᱚᱣᱟ ᱵᱤᱱ, ᱵᱚᱸᱜᱟ ᱵᱩᱨᱩ ᱦᱚᱪᱚ ᱞᱮᱫ ᱠᱚᱣᱟ ᱵᱤᱱ? ᱡᱤᱨᱳ᱾ ᱟᱨᱦᱚᱸ ᱵᱤᱱ ᱵᱟᱲᱟᱭᱟ, ᱟᱹᱛᱩ ᱨᱮ ᱵᱷᱮᱯᱮᱫ ᱠᱚ ᱛᱟᱦᱮᱸ ᱠᱟᱱᱟ ᱵᱷᱟᱹᱞᱩᱜᱚᱰᱟ ᱨᱮ, ᱚᱱᱟ ᱦᱚᱸ ᱵᱷᱮᱯᱮᱫ ᱠᱷᱟᱹᱛᱤᱨ ᱛᱮ 29 ᱥᱮ 35 ᱵᱚᱨᱥᱚ ᱵᱟᱠᱚ ᱵᱚᱸᱜᱟ ᱞᱮᱫ ᱛᱟᱦᱮᱸᱫ ᱡᱟᱦᱮᱨ ᱨᱮ᱾ ᱚᱸᱰᱮ ᱟᱥᱮᱠᱟ ᱦᱟᱜ ᱠᱩᱨᱩᱢᱩᱴᱩ ᱛᱮ ᱟᱠᱚ ᱟᱹᱛᱩ ᱦᱚᱲ ᱪᱟᱞᱟᱣ ᱠᱟᱛᱮ ᱠᱩᱞᱤ ᱠᱚᱵᱤᱱ ᱜᱚᱢᱠᱮ, ᱟᱹᱛᱷᱟᱹᱲᱤ ᱟᱞᱚᱵᱤᱱ ᱵᱷᱟᱜ ᱵᱷᱟᱝᱠᱩᱨᱟ, ᱱᱮᱛᱟ ᱟᱞᱚᱵᱤᱱ ᱪᱮᱥᱴᱟᱭᱟ, ᱟᱹᱵᱤᱱ ᱪᱟᱹᱠᱨᱤ ᱵᱤᱱ, ᱥᱟᱶᱛᱟ ᱨᱮᱭᱟᱜ ᱠᱟᱹᱢᱤ ᱢᱟ ᱵᱤᱱ ᱡᱤᱨᱳ ᱜᱮᱭᱟ᱾ ᱟᱢ ᱵᱟᱹᱵᱩ ᱰᱷᱟᱞ ᱠᱟᱛᱮ ᱵᱤᱱ ᱵᱮᱯᱟᱨ ᱠᱟᱱᱟ᱾ ᱜᱚᱴᱟ ᱜᱮ ᱟᱹᱵᱤᱱᱟᱜ ᱞᱟᱹᱭ ᱠᱟᱱᱟ, ᱟᱹᱵᱤᱱ ᱜᱮ ᱜᱚᱴᱟ ᱵᱤᱱ ᱞᱟᱹᱭ ᱟᱹᱪᱩᱨᱮᱜᱼᱟ᱾ ᱦᱩᱭᱱᱟ᱾ ᱟᱨ ᱢᱤᱫᱴᱟᱝ ᱠᱟᱛᱷᱟ, ᱜᱷᱚᱲᱪᱟ ᱴᱚᱞᱟ ᱨᱮ ᱱᱚᱰᱮ ᱦᱚᱸ ᱟᱹᱛᱩ ᱵᱷᱮᱯᱮᱫ ᱛᱟᱦᱮᱸ ᱠᱟᱱᱟ, ᱞᱳᱦᱟᱥᱤᱞᱟᱹ ᱨᱮ ᱱᱚᱰᱮ ᱦᱚᱸ ᱟᱹᱛᱩ ᱵᱷᱮᱯᱮᱫ ᱛᱟᱦᱮᱸ ᱠᱟᱱᱟ, ᱫᱩᱢᱟᱹᱰᱤ ᱨᱮ ᱱᱚᱰᱮ ᱦᱚᱸ ᱟᱹᱛᱩ ᱵᱷᱮᱯᱮᱫ ᱛᱟᱦᱮᱸ ᱠᱟᱱᱟ᱾ ᱟᱹᱰᱤ ᱜᱟᱱ ᱟᱨᱦᱚᱸ ᱟᱹᱵᱤᱱ ᱦᱤᱡᱩᱜ ᱵᱤᱱ, ᱪᱮᱭᱟᱨᱢᱮᱱ ᱜᱚᱢᱠᱮ ᱢᱮᱱ ᱠᱮᱜᱼᱟ, ᱟᱹᱵᱤᱱ ᱰᱤᱴᱮᱞᱥ ᱵᱟᱲᱟᱭ ᱵᱤᱱ, 2024 ᱨᱮᱭᱟᱜ ᱜᱮ ᱵᱟᱲᱟᱭ ᱵᱤᱱ, ᱢᱟᱲᱟᱝ ᱟᱜ ᱵᱤᱱ ᱯᱟᱜᱽᱞᱟ ᱩᱛᱟᱹᱨᱚᱜᱼᱟ, ᱛᱟᱹᱦᱩ ᱵᱤᱱ ᱯᱟᱜᱽᱞᱟ ᱟᱨᱦᱚᱸ ᱵᱤᱱ ᱵᱟᱲᱟᱭ ᱠᱟᱱ ᱠᱷᱟᱱ ᱟᱥᱮᱠᱟ ᱪᱮᱫ ᱮ ᱠᱟᱹᱢᱤ ᱟᱠᱟᱫ ᱢᱮᱱᱛᱮ, ᱪᱮᱫ ᱮ ᱠᱟᱹᱢᱤ ᱠᱟᱱᱟ ᱢᱮᱱᱛᱮ᱾ ᱟᱹᱵᱤᱱ ᱫᱚ ᱥᱚᱝᱜᱚᱴᱷᱚᱱ ᱵᱚᱫᱱᱟᱢ ᱜᱮᱵᱤᱱ ᱵᱟᱲᱟᱭᱟ ᱜᱚᱢᱠᱮ᱾ ᱟᱹᱵᱤᱱ ᱫᱚ ᱧᱮᱞ ᱵᱤᱱ, ᱟᱹᱵᱤᱱᱟᱜ ᱟᱹᱫᱤᱢ ᱡᱩᱢᱤ ᱛᱟᱦᱮᱱ ᱛᱩᱞᱩᱡ ᱥᱮᱸᱜᱮᱞ ᱚᱵᱷᱤᱡᱟᱱ ᱨᱮᱵᱤᱱ ᱪᱟᱞᱟᱣ ᱮᱱᱟ, ᱚᱸᱰᱮ ᱠᱷᱚᱱ ᱟᱨᱦᱚᱸ ᱵᱷᱤᱸᱜᱲᱟᱹᱣ ᱵᱤᱱ ᱦᱤᱡᱩᱜ ᱠᱟᱱᱟ ᱢᱟᱹᱡᱷᱤ ᱯᱟᱨᱜᱟᱱᱟ ᱢᱚᱦᱚᱞ ᱛᱮ, ᱟᱨᱦᱚᱸ ᱚᱠᱟ ᱠᱚ ᱛᱤᱱᱟᱹᱜ ᱵᱤᱱ ᱵᱷᱤᱸᱜᱲᱟᱹᱣ ᱠᱚᱣᱟ? ᱟᱹᱵᱤᱱᱟᱜ ᱵᱷᱤᱸᱜᱲᱟᱹᱣ ᱜᱮᱵᱤᱱ ᱜᱟᱱᱚᱜ ᱠᱟᱱᱟ ᱵᱚᱭᱦᱟ, ᱡᱩᱢᱤᱫ ᱢᱟ ᱵᱟᱹᱵᱤᱱ ᱜᱟᱱᱚᱜ ᱠᱟᱱᱟ᱾ ᱡᱩᱢᱤᱫ ᱵᱟᱹᱵᱤᱱ ᱜᱟᱱᱚᱜ ᱠᱟᱱᱟ᱾ ᱟᱥᱮᱠᱟ ᱡᱩᱫᱤ ᱵᱟᱹᱵᱤᱱ ᱠᱩᱥᱤᱭᱟᱜ ᱠᱟᱱᱟ ᱟᱨ ᱟᱥᱮᱠᱟ ᱡᱩᱫᱤ ᱠᱟᱹᱢᱤ ᱵᱟᱭ ᱜᱟᱱᱮᱜᱼᱟ, ᱟᱹᱵᱤᱱ ᱥᱯᱤᱠᱟᱨ ᱠᱚ ᱮᱢᱟ ᱵᱤᱱ ᱜᱷᱚᱱᱴᱟ 25 ᱢᱤᱱᱤᱴ, ᱵᱟᱹᱵᱤᱱ ᱥᱩᱫᱷᱟᱹᱨ ᱞᱮᱜᱼᱟ ᱚᱸᱰᱮ, ᱚᱠᱚᱭ ᱚᱸᱰᱮ ᱥᱟᱛᱟᱢᱮ ᱮᱢᱟᱫ ᱵᱤᱱ ᱛᱟᱦᱮᱱᱟ ᱟᱢ ᱵᱟᱹᱵᱩ ᱟᱰᱵᱷᱮᱴᱟᱭᱤᱡᱽᱢᱮᱱᱴ ᱞᱟᱹᱜᱤᱫ ᱫᱚ? ᱚᱱᱟ ᱜᱮᱵᱤᱱ ᱵᱤᱪᱟᱹᱨ ᱠᱮᱭᱟ᱾ ᱡᱩᱫᱤ ᱚᱱᱮ ᱚᱸᱰᱮ ᱯᱟᱵᱽᱞᱤᱠ ᱡᱟᱦᱟᱸ ᱥᱟᱛᱟᱢ, ᱟᱥᱮᱠᱟ ᱡᱟᱦᱟᱸ ᱥᱟᱛᱟᱢ ᱮᱢ ᱠᱟᱛᱮ ᱥᱯᱤᱠᱟᱨ ᱮᱢᱟᱫ ᱵᱤᱱ ᱛᱟᱦᱮᱱ, ᱚᱱᱟ ᱡᱩᱫᱤ ᱵᱟᱹᱵᱤᱱ ᱞᱟᱹᱭ ᱫᱟᱲᱮᱭᱟᱜ ᱠᱟᱱᱟ, ᱟᱥᱮᱠᱟ ᱜᱮ ᱦᱩᱱᱟᱹᱝ ᱥᱟᱡᱮᱥᱚᱱ ᱵᱤᱱ ᱮᱢᱟᱭᱟ, ᱤᱧ ᱟᱥᱮᱠᱟ ᱨᱮᱭᱟᱜ ᱠᱟᱹᱢᱤ ᱵᱟᱹᱧ ᱠᱩᱥᱤᱭᱟᱜ ᱠᱟᱱᱟ, ᱤᱧ ᱥᱩᱱᱫᱚᱨ ᱢᱳᱦᱚᱱ ᱜᱚᱢᱠᱮ ᱛᱤᱠᱤᱱᱟᱜ ᱥᱟᱶᱛᱟ ᱠᱟᱹᱢᱤ ᱵᱟᱹᱧ ᱠᱩᱥᱤᱭᱟᱜ ᱠᱟᱱᱟ, ᱥᱩᱨᱡᱩ ᱜᱚᱢᱠᱮ ᱛᱤᱠᱤᱱᱟᱜ ᱥᱟᱶᱛᱟ ᱠᱟᱹᱢᱤ ᱵᱟᱹᱧ ᱠᱩᱥᱤᱭᱟᱜ ᱠᱟᱱᱟ, ᱱᱚᱝᱠᱟ ᱫᱷᱟᱨᱟ ᱠᱤᱱ ᱠᱟᱹᱢᱤ ᱢᱟ, ᱱᱚᱝᱠᱟ ᱫᱷᱟᱨᱟᱭ ᱠᱟᱹᱢᱤ ᱢᱟ, ᱱᱟᱝᱠᱟ ᱫᱷᱟᱨᱟᱭ ᱠᱟᱹᱢᱤ ᱢᱟ ᱢᱮᱱ ᱵᱤᱱ᱾ ᱟᱞᱮ ᱱᱤᱛᱚᱜ ᱦᱚᱸ ᱟᱸᱡᱚᱢ ᱨᱮ ᱢᱮᱱᱟᱜ ᱟᱠᱟᱫ ᱞᱮᱭᱟ, ᱥᱟᱡᱮᱥᱚᱱ ᱮᱢᱚᱜ ᱵᱤᱱ, ᱟᱞᱮ ᱚᱱᱠᱟ ᱜᱮᱞᱮ ᱠᱟᱹᱢᱤᱭᱟ, ᱣᱤᱛᱷ ᱪᱮᱞᱮᱧᱡᱽ᱾ ᱟᱞᱮ ᱞᱮᱠᱟ ᱴᱟᱭᱤᱢ ᱵᱟᱹᱵᱤᱱ ᱮᱢ ᱫᱟᱲᱮᱭᱟᱜᱼᱟ ᱯᱷᱤᱞᱰ ᱨᱮ, ᱤᱱᱟᱹ ᱫᱚ ᱵᱷᱟᱹᱜᱤ ᱞᱮᱠᱟ ᱵᱟᱰᱟᱭ ᱠᱟᱜ ᱵᱤᱱ᱾ ᱟᱹᱵᱤᱱ ᱫᱚᱵᱤᱱ ᱪᱟᱹᱠᱨᱤ ᱠᱟᱱᱟ, ᱥᱟᱱᱛᱟᱲᱟᱜ ᱡᱟᱹᱛᱤ ᱨᱮᱱᱟᱜ ᱠᱳᱴᱟ ᱛᱮᱵᱤᱱ ᱪᱟᱹᱠᱨᱤ ᱠᱟᱱᱟ, ᱟᱞᱮ ᱵᱟᱞᱮ ᱪᱟᱹᱠᱨᱤ ᱠᱟᱱᱟ᱾ ᱚᱲᱟᱜ ᱨᱮᱭᱟᱜ ᱵᱟᱸᱫᱽᱨᱤ ᱨᱮ ᱠᱟᱛᱮ ᱟᱞᱮ ᱠᱷᱚᱨᱪᱚᱭᱟ ᱟᱨ ᱞᱮ ᱫᱟᱬᱟᱱ ᱠᱟᱱᱟ ᱟᱨ ᱞᱮ ᱥᱚᱢᱟᱫᱷᱟᱱ ᱫᱟᱲᱮᱭᱟᱜ ᱠᱟᱱᱟ᱾ ᱟᱹᱵᱤᱱ ᱫᱚ ᱨᱚ ᱵᱚ ᱤᱱᱟᱹ ᱦᱚᱸ ᱜᱚᱢᱠᱮ ᱵᱟᱹᱵᱤᱱ ᱵᱟᱥᱟᱝ ᱨᱮᱫᱚ ᱵᱟᱹᱵᱤᱱ ᱛᱤᱸᱜᱩ ᱫᱟᱲᱮᱭᱟᱜᱼᱟ᱾ ᱱᱚᱣᱟ ᱜᱮ ᱟᱹᱞᱤᱧ ᱢᱮᱱ ᱥᱟᱱᱟᱭᱮᱫ ᱞᱤᱧᱟ ᱟᱥᱮᱠᱟ ᱯᱟᱦᱴᱟ ᱠᱷᱚᱱᱟᱜ, ᱪᱮᱭᱟᱨᱢᱮᱱ ᱜᱚᱢᱠᱮ ᱛᱤᱧ ᱯᱟᱦᱴᱟ ᱟᱨ ᱟᱹᱞᱤᱧ ᱥᱩᱫᱷᱟᱹᱨ ᱯᱟᱦᱴᱟ ᱠᱷᱚᱱᱟᱜ᱾ ᱟᱥᱮᱠᱟ ᱨᱮᱱᱟᱜ ᱢᱮᱱ ᱵᱤᱱ, ᱢᱟᱱᱟ ᱫᱚ ᱵᱟᱝᱟ, ᱤᱠᱷᱟᱹᱱ ᱰᱤᱴᱮᱞᱥ ᱵᱟᱲᱟᱭ ᱠᱟᱛᱮ ᱵᱤᱱ ᱢᱮᱱ ᱠᱷᱟᱱ ᱟᱹᱰᱤ ᱱᱟᱯᱟᱭᱚᱜᱼᱟ᱾ ᱪᱮᱠᱟᱛᱮ ᱟᱹᱵᱤᱱ ᱵᱤᱱ ᱪᱟᱹᱠᱨᱤ ᱠᱟᱱᱟ, ᱯᱟᱲᱦᱟᱣ ᱠᱟᱱᱟ ᱵᱤᱱ, ᱟᱹᱠᱤᱞᱟᱱ ᱦᱚᱲ ᱠᱟᱱᱟ ᱵᱤᱱ, ᱜᱩᱱᱢᱟᱱ ᱦᱚᱲ ᱠᱟᱱᱟ ᱵᱤᱱ, ᱰᱤᱴᱮᱞᱥ ᱵᱟᱲᱟᱭ ᱠᱟᱛᱮ ᱵᱤᱱ ᱨᱚᱲ ᱠᱷᱟᱱ ᱵᱟᱹᱵᱤᱱ ᱛᱚᱦᱚᱫᱚᱜᱼᱟ᱾ ᱵᱟᱠᱷᱟᱱ ᱱᱚᱝᱠᱟ ᱛᱚᱦᱚᱫ ᱫᱚ ᱪᱮᱫ, ᱵᱟᱢᱯᱷᱟᱨ, ᱢᱟᱨᱟᱝ ᱢᱟᱨᱟᱝ ᱵᱟᱢᱯᱷᱟᱨ ᱜᱟᱸᱰᱮ ᱵᱟᱲᱟᱭ ᱠᱟᱜ ᱵᱤᱱ᱾ ᱡᱚᱦᱟᱨ ᱜᱮ᱾